ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱟᱲᱟᱝ ᱡᱟᱹᱯᱩᱫ ᱨᱮ ᱤᱨ ᱦᱳᱲᱳ ᱠᱷᱮᱛ ᱨᱮ ᱚᱝᱠᱩᱨ ᱥᱮᱭᱟ ᱟᱠᱟᱱᱟ, ᱟᱨᱦᱚᱸ ᱡᱟᱹᱯᱩᱫ ᱫᱟᱨᱟᱭ ᱠᱟᱱᱟ, ᱩᱭᱦᱟᱹᱨ ᱵᱷᱟᱵᱽᱱᱟ ᱛᱮᱠᱚ ᱛᱷᱟᱠᱟᱜ ᱠᱟᱱᱟ ᱪᱟᱹᱥᱤᱵᱟᱹᱥᱤ ᱥᱟᱱᱛᱟᱲ ᱦᱚᱲ ᱦᱚᱯᱚᱱ᱾ ᱵᱤᱱ ᱜᱚᱱᱚᱝ ᱛᱮ ᱦᱚᱲᱢᱚ ᱥᱟᱶᱟᱨ ᱪᱤᱠᱤᱛᱥᱟ ᱛᱟᱞᱟᱢᱟᱞᱟ ᱨᱮ ᱰᱟᱠᱛᱟᱨ ᱢᱳᱣᱥᱩᱢᱤ ᱢᱩᱨᱢᱩ᱾ ᱦᱚᱲ ᱦᱚᱯᱚᱱ ᱫᱚ ᱦᱩᱲᱩ ᱪᱮᱛᱟᱱ ᱨᱮ ᱜᱚᱴᱟ ᱥᱮᱨᱢᱟ ᱨᱮᱱᱟᱜ ᱦᱤᱥᱟᱹᱵ ᱠᱚ ᱫᱚᱦᱚᱭᱟ᱾ ᱚᱠᱟ ᱥᱮᱨᱢᱟ ᱪᱮᱫ ᱞᱮᱠᱟ ᱦᱩᱭᱩᱜᱼᱟ, ᱚᱱᱟ ᱞᱮᱠᱟ ᱥᱮᱨᱢᱟ ᱵᱷᱳᱨ ᱨᱮᱱᱟᱜ ᱡᱚᱛᱚ ᱠᱤᱪᱷᱩ, ᱜᱤᱫᱽᱨᱟᱹ ᱠᱚᱣᱟᱜ ᱚᱞᱚᱜ ᱯᱟᱲᱦᱟᱣ, ᱵᱟᱯᱞᱟ ᱵᱤᱦᱟᱹ, ᱵᱷᱟᱸᱰᱟᱱ ᱮᱢᱟᱱ ᱠᱚ᱾ ᱢᱮᱱᱠᱷᱟᱱ ᱱᱤᱭᱟᱹ ᱥᱮᱨᱢᱟ ᱪᱮᱫ ᱞᱮᱠᱟ ᱛᱮᱠᱚ ᱪᱮᱠᱟᱭᱟ, ᱟᱹᱰᱤ ᱦᱩᱫᱤᱥ ᱨᱮᱱᱟᱜ ᱠᱟᱛᱷᱟ ᱜᱮ ᱦᱩᱭ ᱟᱠᱟᱱᱟ᱾ ᱱᱤᱭᱟᱹ ᱚᱠᱛᱚ ᱦᱩᱲᱩ ᱤᱨ ᱢᱟᱨᱢᱟᱨᱟᱜ ᱠᱟᱱᱟ ᱟᱨ ᱱᱤᱭᱟᱹ ᱚᱠᱛᱚ ᱜᱮ ᱫᱟᱜ ᱡᱟᱹᱲᱤᱭᱮᱫ ᱠᱟᱱ ᱠᱷᱟᱹᱛᱤᱨ ᱦᱩᱲᱩ ᱨᱮᱱᱟᱜ ᱦᱟᱞᱚᱛ ᱵᱟᱹᱲᱤᱡ ᱟᱠᱟᱱᱟ᱾ ᱠᱤᱪᱷᱩ ᱫᱤᱱ ᱢᱟᱲᱟᱝ ᱜᱮ ᱡᱟᱹᱯᱩᱫ ᱠᱮᱫ ᱠᱷᱟᱹᱛᱤᱨ ᱠᱷᱮᱛ ᱨᱮᱱᱟᱜ ᱦᱩᱲᱩ ᱡᱚᱵᱮ ᱞᱮᱱᱟ᱾ ᱟᱨᱦᱚᱸ ᱱᱟᱣᱟ ᱠᱟᱛᱮ ᱟᱵᱚᱦᱟᱣᱟ ᱫᱚᱯᱛᱚᱨ ᱠᱷᱚᱱ ᱞᱟᱹᱭ ᱟᱠᱟᱫᱟ ᱠᱚ ᱵᱟᱝᱢᱟ ᱡᱟᱹᱯᱩᱫ ᱫᱟᱜ ᱡᱟᱹᱲᱤ ᱨᱮᱱᱟᱜ ᱢᱮᱱᱟᱜᱼᱟ᱾ ᱱᱚᱝᱠᱟᱱ ᱦᱟᱞᱚᱛ ᱨᱮ ᱪᱟᱹᱥᱤ ᱠᱚ ᱪᱮᱫ ᱠᱚ ᱪᱮᱠᱟᱭᱟ, ᱵᱟᱝ ᱠᱚ ᱟᱭ ᱩᱢᱟᱹᱱ ᱫᱟᱲᱮᱭᱟᱜ ᱠᱟᱱᱟ᱾ ᱢᱤᱫ ᱢᱟ ᱞᱟᱦᱟ ᱡᱟᱹᱯᱩᱫ ᱛᱮ ᱞᱚᱠᱥᱟᱱ ᱟᱠᱟᱱᱟ, ᱟᱨᱦᱚᱸ ᱱᱤᱛ ᱫᱟᱜ ᱡᱟᱹᱲᱤ ᱨᱮᱱᱟᱜ ᱠᱷᱚᱵᱚᱨ᱾ ᱠᱷᱮᱛ ᱠᱷᱚᱱ ᱦᱩᱲᱩ ᱨᱟᱠᱟᱵ ᱟᱠᱟᱱ ᱨᱮᱦᱚᱸ ᱛᱟᱨᱟᱞ ᱵᱟᱥᱟᱞ ᱧᱩᱨᱦᱟᱹᱣ ᱟᱠᱟᱱᱟ, ᱟᱫᱚᱢ ᱡᱟᱭᱜᱟ ᱠᱚᱨᱮ ᱱᱟᱣᱟ ᱠᱟᱛᱮ ᱚᱢᱚᱱ ᱦᱟᱞᱟᱣ ᱟᱠᱟᱱᱟ᱾ ᱱᱚᱝᱠᱟᱱ ᱦᱟᱞᱚᱛ ᱨᱮ ᱥᱚᱨᱠᱟᱨ ᱚᱠᱟ ᱫᱟᱢᱮ ᱮᱢᱚᱜ ᱠᱟᱱᱟ, ᱚᱱᱟ ᱛᱮᱦᱚᱸ ᱵᱤᱥᱮᱥ ᱞᱟᱵᱷ ᱫᱚ ᱵᱟᱝ ᱦᱩᱭᱩᱜ ᱠᱟᱱᱟ᱾ ᱪᱮᱫᱟᱜ ᱥᱮ ᱠᱤᱪᱷᱩ ᱢᱟ ᱫᱟᱜ ᱡᱚᱵᱮ ᱞᱮᱱᱛᱮ ᱵᱟᱹᱲᱤᱡ ᱟᱠᱟᱱᱟ ᱟᱨ ᱠᱤᱪᱷᱩ ᱜᱟᱱ ᱠᱷᱮᱛ ᱨᱮᱜᱮ ᱧᱩᱨᱦᱟᱹ ᱛᱟᱦᱮᱱ ᱠᱟᱱᱟ, ᱡᱚᱜ ᱥᱟᱢᱴᱟᱣ ᱦᱚᱸ ᱵᱟᱝ ᱜᱟᱱᱚᱜ ᱠᱟᱱᱟ᱾ ᱱᱤᱛ ᱦᱟᱹᱵᱤᱡ ᱛᱮ ᱠᱤᱪᱷᱩ ᱠᱷᱮᱛ ᱨᱮ ᱦᱩᱲᱩ ᱠᱚᱛᱮᱠ ᱜᱮᱫ ᱜᱤᱛᱤᱡᱼᱟ ᱢᱮᱱᱟᱜᱼᱟ᱾ ᱛᱚᱞ ᱟᱠᱟᱫ ᱠᱷᱟᱱ ᱯᱤᱸᱰᱷᱟᱹ ᱨᱮ ᱡᱟᱨᱣᱟ ᱵᱟᱲᱟᱣ ᱟᱠᱟᱫᱟ ᱠᱚ, ᱠᱚᱛᱮᱠ ᱫᱚ ᱟᱹᱣᱨᱤ ᱠᱚ ᱜᱮᱫᱟ ᱟᱨ ᱠᱷᱤᱨᱟᱹᱭ ᱨᱮ ᱡᱟᱦᱟᱸ ᱠᱚ ᱟᱹᱜᱩ ᱥᱟᱢᱴᱟᱣ ᱟᱠᱟᱫᱟ, ᱚᱱᱟ ᱦᱚᱸ ᱵᱟᱝ ᱠᱚ ᱡᱟᱠᱮ ᱥᱟᱢᱴᱟᱣ ᱫᱟᱲᱮ ᱟᱠᱟᱫᱟ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱛᱮᱦᱮᱧ ᱱᱚᱜᱼᱚᱭ ᱵᱚᱱ ᱧᱮᱞ ᱮᱫᱟ, ᱠᱤᱪᱷᱩ ᱫᱤᱱ ᱢᱟᱲᱟᱝ ᱜᱮ ᱫᱟᱜ ᱞᱮᱫᱟ᱾ ᱫᱟᱜ ᱠᱷᱟᱹᱛᱤᱨ ᱟᱭᱢᱟ ᱦᱩᱲᱩ ᱜᱮ ᱞᱚᱠᱥᱟᱱ ᱟᱠᱟᱱᱟ᱾ ᱩᱱ ᱠᱷᱚᱱ ᱜᱮ ᱱᱚᱜᱼᱚᱭ ᱧᱮᱞᱮᱫ ᱠᱟᱱᱟ ᱵᱚᱱ ᱠᱷᱮᱛ, ᱱᱚᱣᱟ ᱦᱩᱲᱩ ᱠᱚ ᱜᱮᱫ ᱤᱭᱟᱹᱣ ᱠᱟᱱᱟ᱾ ᱱᱚᱜᱼᱚᱭ ᱵᱚᱱ ᱧᱮᱞᱮ ᱠᱟᱱᱟ, ᱢᱤᱫᱴᱮᱡ ᱱᱩᱭ ᱠᱟᱹᱢᱤ ᱠᱟᱱᱟᱭ᱾ ᱛᱚ ᱱᱩᱭ ᱫᱟᱜ ᱠᱷᱚᱱ ᱜᱮ ᱚᱠᱟ ᱞᱮᱠᱟ, ᱫᱟᱜ ᱪᱮᱛᱟᱱ ᱨᱮᱜᱮ ᱚᱠᱟ ᱞᱮᱠᱟ ᱠᱚ ᱫᱚᱦᱚ ᱟᱠᱟᱫᱟ᱾ ᱡᱮᱵᱚᱝ ᱱᱚᱣᱟ ᱫᱚ ᱧᱮᱞᱚᱜ ᱠᱟᱱᱟ ᱠᱷᱩᱵ ᱮᱠᱴᱟ ᱦᱩᱲᱩ ᱨᱮᱭᱟᱜ ᱞᱚᱠᱥᱟᱱ ᱫᱚ ᱵᱟᱝ ᱦᱩᱭ ᱟᱠᱟᱱᱟ᱾ ᱮᱱᱛᱮ ᱨᱮᱦᱚᱸ ᱡᱟᱦᱟᱸ ᱠᱚ ᱧᱮᱞᱚᱜ ᱠᱟᱱᱟ, ᱡᱟᱦᱟᱸ ᱠᱚ ᱪᱤᱛᱟᱹᱨ ᱵᱚᱱ ᱧᱮᱞ ᱧᱟᱢ ᱮᱫᱟ, ᱚᱱᱟ ᱠᱚᱫᱚ ᱯᱩᱨᱟᱹᱴᱟ ᱜᱮ ᱱᱚᱥᱴᱚ ᱟᱠᱟᱱᱟ᱾ ᱮᱸᱰᱮᱠᱷᱟᱱ ᱱᱩᱭ ᱴᱷᱮᱱ ᱠᱷᱚᱱ ᱜᱮ ᱫᱮᱞᱟ ᱵᱚᱱ ᱵᱟᱰᱟᱭᱟ, ᱱᱚᱜᱼᱚᱭ ᱡᱮ ᱱᱩᱠᱩᱣᱟᱜ ᱞᱚᱠᱥᱟᱱ ᱥᱮ ᱪᱮᱫ ᱞᱮᱠᱟ ᱱᱩᱠᱩᱣᱟᱜ ᱦᱩᱫᱤᱥ ᱪᱤᱱᱛᱟᱹ, ᱱᱚᱜᱼᱚ ᱱᱚᱣᱟ ᱜᱮ ᱱᱟᱥᱮᱭᱟᱜ ᱵᱚᱱ ᱵᱟᱰᱟᱭᱟ᱾ ᱱᱚᱜᱼᱚᱭ ᱡᱮ ᱠᱤᱪᱷᱩ ᱫᱤᱱ ᱢᱟᱲᱟᱝ ᱫᱟᱜ ᱠᱮᱫᱟ, ᱟᱨᱦᱚᱸ ᱱᱚᱜᱼᱚᱭ ᱟᱵᱚᱦᱟᱣᱟ ᱫᱚᱯᱛᱚᱨᱮ ᱞᱟᱹᱭ ᱠᱟᱫᱟ ᱡᱮ ᱜᱟᱯᱟ ᱠᱷᱚᱱᱮ ᱫᱟᱜᱟ᱾ ᱱᱚᱜᱼᱚᱭ ᱡᱮ ᱟᱯᱮ ᱦᱩᱲᱩ ᱯᱮ ᱜᱮᱫ ᱟᱠᱟᱫᱟ, ᱤᱱᱠᱟ ᱛᱮᱜᱮ ᱯᱮ ᱨᱟᱠᱟᱵᱮᱫ ᱠᱟᱱᱟ, ᱱᱚᱣᱟ ᱨᱮ ᱛᱤᱱᱟᱹᱜ ᱜᱟᱱ ᱞᱚᱠᱥᱟᱱ ᱯᱟᱲᱟᱜ ᱠᱟᱱᱟ? ᱞᱚᱠᱥᱟᱱ ᱫᱚ ᱢᱚᱴᱟᱢᱩᱴᱤ 4 ᱵᱤᱜᱷᱟᱹ ᱦᱮᱱᱟᱜᱼᱟ ᱛᱚ᱾ ᱮᱵᱟᱨ ᱚᱨᱫᱷᱮᱠ ᱢᱟ ᱠᱷᱮᱛ ᱨᱮᱜᱮ ᱛᱟᱦᱮᱱ ᱠᱟᱱ, ᱟᱵᱟᱨ ᱠᱷᱟᱹᱨᱟᱹᱭ ᱨᱮ ᱤᱫᱤ ᱠᱟᱛᱮ ᱟᱵᱟᱨ ᱚᱸᱰᱮ ᱧᱩᱨᱩᱜ ᱠᱟᱱᱟ᱾ ᱧᱮᱞ ᱢᱟ ᱟᱭᱢᱟ ᱠᱷᱮᱛ ᱨᱮᱜᱮ ᱱᱚᱝᱠᱟ ᱧᱮᱞᱚᱜ ᱠᱟᱱᱟ ᱡᱮ ᱦᱩᱲᱩ ᱠᱚ ᱟᱭᱢᱟ ᱧᱩᱨᱦᱟᱹᱣ ᱟᱠᱟᱱᱟ᱾ ᱦᱮᱸ, ᱱᱚᱣᱟᱛᱮ ᱛᱤᱱᱟᱹᱜ ᱜᱟᱱ ᱞᱚᱠᱥᱟᱱ ᱯᱟᱲᱟᱜ ᱠᱟᱱᱟ? ᱮᱵᱟᱨ ᱞᱚᱠᱥᱟᱱ ᱦᱤᱥᱟᱹᱵ ᱠᱟᱛᱮ ᱧᱮᱞ ᱦᱩᱭᱩᱜᱼᱟ, ᱟᱵᱟᱨ ᱚᱨᱫᱷᱮᱠ ᱚᱨᱫᱷᱮᱠ ᱢᱟ ᱪᱟᱞᱟᱜ ᱠᱟᱱᱟ, ᱟᱨ ᱱᱚᱛᱮ ᱮᱵᱟᱨ ᱱᱤᱛᱚᱜ ᱦᱩᱲᱩ ᱨᱮᱱᱟᱜ ᱫᱟᱢ ᱵᱟᱹᱱᱩᱜᱼᱟ, ᱮᱵᱟᱨ ᱠᱚ ᱧᱮᱞ ᱮᱫᱟ ᱱᱚᱣᱟ ᱫᱚ ᱯᱩᱝᱲᱤᱜ ᱠᱟᱱᱟ, ᱚᱱᱟᱛᱮ ᱞᱚᱠᱥᱟᱱ ᱯᱨᱟᱭ ᱟᱭᱢᱟ ᱜᱮ ᱞᱚᱠᱥᱟᱱᱚᱜ ᱠᱟᱱᱟ᱾ ᱮᱵᱟᱨ ᱢᱩᱱᱤᱥ ᱢᱟᱠᱚ ᱦᱟᱛᱟᱣ ᱜᱮ ᱚᱴᱳᱢᱮᱴᱤᱠ᱾ ᱥᱚᱨᱠᱟᱨ ᱯᱟᱦᱴᱟ ᱠᱷᱚᱱ ᱡᱟᱦᱟᱸ ᱦᱩᱲᱩ ᱨᱮᱭᱟᱜ ᱫᱟᱢᱮ ᱮᱢᱚᱜ ᱠᱟᱱᱟ, ᱱᱚᱣᱟᱛᱮ ᱟᱯᱮᱭᱟᱜ ᱪᱮᱫ ᱞᱮᱠᱟ ᱞᱟᱵᱷ ᱞᱚᱥ ᱵᱩᱡᱷᱟᱹᱜ ᱠᱟᱱᱟ? ᱮᱵᱟᱨ ᱟᱞᱮ ᱫᱚ ᱚᱱᱟ ᱡᱟᱦᱟᱸ ᱟᱭᱟᱜ ᱫᱟᱢ, ᱚᱱᱟ ᱫᱟᱢ ᱚᱱᱩᱡᱟᱭᱤ ᱢᱟ ᱵᱟᱞᱮ ᱧᱟᱢᱮᱫ, ᱡᱮᱦᱮᱛᱩ ᱟᱞᱮ ᱫᱚ ᱟᱲᱚᱛ ᱨᱮᱜᱮ ᱵᱤᱠᱨᱤ ᱦᱩᱭᱩᱜ ᱠᱟᱱᱟ, ᱚᱱᱟᱛᱮ ᱠᱷᱩᱵ ᱮᱠᱴᱩ ᱫᱟᱢ ᱫᱚ ᱵᱟᱞᱮ ᱧᱟᱢ ᱮᱫᱟ᱾ ᱥᱚᱨᱠᱟᱨ ᱡᱟᱦᱟᱸ ᱫᱟᱢᱮ ᱫᱚᱦᱚ ᱟᱠᱟᱫᱟ, ᱚᱱᱟᱛᱮ ᱠᱷᱩᱵ ᱮᱠᱴᱟ ᱞᱟᱵᱷ ᱫᱚ ᱵᱟᱝ ᱦᱤᱡᱩᱜ ᱠᱟᱱᱟ, ᱥᱮ ᱪᱮᱫ ᱞᱮᱠᱟ? ᱵᱟᱝ, ᱡᱮᱦᱮᱛᱩ ᱚᱱᱟ ᱫᱟᱢ ᱟᱞᱮ ᱵᱟᱞᱮ ᱧᱟᱢ ᱮᱫᱟ, ᱚᱱᱟ ᱠᱷᱚᱱ ᱟᱞᱮ ᱫᱚ ᱠᱚᱢ ᱧᱚᱜ ᱞᱮ ᱧᱟᱢ ᱮᱫᱟ᱾ ᱤᱱᱟᱹ ᱠᱟᱛᱮ ᱨᱮᱦᱚᱸ ᱛᱚ ᱱᱚᱜᱼᱚᱭ ᱠᱷᱮᱛ ᱠᱚᱨᱮ ᱟᱭᱢᱟ ᱧᱩᱨᱦᱟᱹᱜ ᱠᱟᱱᱟ, ᱱᱚᱝᱠᱟ ᱧᱩᱨᱦᱟᱹ ᱛᱟᱦᱮᱱ ᱠᱟᱱᱟ, ᱱᱚᱣᱟᱛᱮ ᱟᱨᱦᱚᱸ ᱟᱭᱢᱟ ᱞᱚᱠᱥᱟᱱ ᱯᱟᱲᱟᱜ ᱠᱟᱱᱟ᱾ ᱛᱟᱦᱚᱞᱮ ᱠᱷᱟᱱ ᱟᱯᱮ ᱜᱚᱴᱟ ᱵᱚᱪᱷᱚᱨ ᱪᱤᱠᱟᱹ ᱛᱮᱯᱮ ᱡᱚᱢ ᱡᱤᱣᱮᱫᱚᱜᱼᱟ? ᱮᱵᱟᱨ ᱚᱱᱟ ᱫᱚ ᱦᱟᱱᱛᱮ ᱱᱟᱛᱮ ᱠᱷᱚᱡ ᱧᱮᱞ ᱦᱩᱭᱩᱜᱼᱟ, ᱠᱷᱟᱹᱞᱤ ᱦᱩᱲᱩ ᱵᱷᱚᱨᱥᱟ ᱱᱤᱨᱵᱷᱚᱨ ᱞᱮᱱᱠᱷᱟᱱ ᱫᱚ ᱵᱟᱝ ᱦᱩᱭᱩᱜᱼᱟ ᱛᱚ᱾ ᱱᱚᱣᱟ ᱤᱫᱤ ᱠᱟᱛᱮᱱ ᱥᱚᱨᱠᱟᱨ ᱡᱟᱦᱟᱱᱟᱜ ᱯᱚᱫᱚᱠᱷᱮᱯᱮ ᱥᱟᱵ ᱞᱮᱠᱷᱟᱱ ᱪᱮᱫ ᱞᱮᱠᱟᱱᱟᱜ ᱵᱷᱟᱜᱮ ᱦᱩᱭ ᱠᱚᱜᱼᱟ? ᱮᱵᱟᱨ ᱴᱷᱤᱠ ᱢᱚᱛᱚ ᱫᱟᱢ ᱡᱩᱫᱤ ᱮᱢᱚᱜ ᱠᱷᱟᱡ ᱚᱱᱟᱜᱮ ᱵᱷᱟᱜᱮ, ᱡᱮᱦᱮᱛᱩ ᱢᱩᱱᱤᱥ ᱫᱟᱢ ᱟᱹᱰᱤ ᱰᱷᱮᱨ ᱟᱨ ᱦᱩᱲᱩ ᱨᱮᱱᱟᱜ ᱫᱟᱢ ᱦᱚᱸ ᱠᱚᱢ ᱜᱮᱭᱟ᱾ ᱮᱵᱟᱨ ᱴᱷᱤᱠ ᱢᱚᱛᱚ ᱡᱩᱫᱤ ᱫᱟᱢᱮ ᱮᱢᱚᱜ ᱠᱷᱟᱡ ᱚᱱᱟᱜᱮ ᱵᱷᱟᱜᱮ ᱦᱩᱭ ᱠᱚᱜᱼᱟ ᱟᱞᱮᱭᱟᱜ᱾ ᱴᱷᱤᱠ ᱜᱮᱭᱟ, ᱟᱢᱟᱜ ᱧᱩᱛᱩᱢ? ᱯᱚᱨᱢᱮᱥᱥᱚᱨ ᱢᱟᱨᱰᱤ᱾ ᱱᱚᱣᱟ ᱫᱚ ᱚᱠᱟ ᱛᱷᱟᱱᱟ ᱠᱟᱱᱟ? ᱱᱚᱣᱟ ᱫᱚ ᱨᱟᱡᱽᱱᱚᱜᱚᱨ᱾ ᱡᱮᱞᱟ ᱫᱚ ᱚᱠᱟ ᱠᱟᱱᱟ? ᱡᱮᱞᱟ ᱵᱤᱨᱵᱷᱩᱢ᱾ ᱯᱟᱹᱦᱤᱞ ᱦᱚᱸ ᱦᱩᱭ ᱠᱟᱱᱟ, ᱟᱨᱦᱚᱸ ᱞᱮᱛᱟᱲ ᱟᱠᱟᱱ ᱜᱮᱭᱟ᱾ ᱵᱤᱱᱟᱹ ᱜᱚᱱᱚᱝ ᱛᱮ ᱦᱚᱲᱢᱚ ᱪᱮᱠᱟᱯ, ᱚᱱᱟ ᱫᱚᱭ ᱵᱮᱵᱚᱥᱛᱷᱟ ᱞᱮᱫᱼᱟ ᱰᱟᱠᱛᱟᱨ ᱢᱳᱣᱥᱩᱢᱤ ᱢᱩᱨᱢᱩ, MBBS, MD medicine. ᱩᱱᱤᱭᱟᱜ ᱩᱫᱽᱫᱳᱜᱽ ᱛᱮᱜᱮ ᱡᱷᱟᱲᱜᱨᱟᱢ ᱡᱮᱞᱟ, ᱡᱷᱟᱲᱜᱨᱟᱢ ᱵᱞᱚᱠ ᱨᱮᱱᱟᱜ ᱡᱟᱨᱟᱞᱟᱴᱟ ᱟᱛᱳ ᱨᱮ 3 ᱰᱤᱥᱮᱢᱵᱚᱨ 2021 ᱢᱟᱹᱦᱤᱛ ᱦᱤᱞᱳᱜ ᱥᱟᱹᱦᱤ ᱡᱩᱦᱤ ᱞᱮᱱᱟ ᱵᱤᱱᱟᱹ ᱜᱚᱱᱚᱝ ᱛᱮ ᱦᱚᱲᱢᱚ ᱪᱮᱠᱟᱯ ᱨᱮᱱᱟᱜ ᱵᱮᱵᱚᱥᱛᱷᱟ᱾ ᱵᱟᱰᱟᱭ ᱠᱟᱱᱟ, ᱰᱟᱠᱛᱟᱨ ᱢᱳᱣᱥᱩᱢᱤ ᱢᱩᱨᱢᱩ ᱫᱚ ᱱᱚᱣᱟ ᱫᱚ 10 ᱟᱱᱟᱜ ᱥᱮ 10 ᱟᱱᱟᱜ ᱥᱤᱵᱤᱨ ᱠᱟᱱᱟ ᱵᱤᱱᱟᱹ ᱜᱚᱱᱚᱝ ᱛᱮ ᱦᱚᱲᱢᱚ ᱪᱮᱠᱟᱯ ᱨᱮᱱᱟᱜ᱾ ᱡᱮᱞᱟ ᱨᱮᱱᱟᱜ ᱟᱹᱫᱤᱵᱟᱹᱥᱤ ᱥᱟᱸᱜᱮ ᱢᱮᱱᱟᱜ ᱟᱱ ᱠᱚ ᱮᱞᱟᱠᱟ ᱠᱚᱨᱮ ᱨᱮᱸᱜᱮᱡ ᱱᱟᱪᱟᱨ ᱢᱟᱹᱱᱢᱤ ᱠᱚ ᱥᱟᱥᱛᱷᱚ ᱯᱚᱨᱤᱥᱮᱵᱟ ᱮᱢᱟ ᱠᱚ ᱞᱟᱹᱜᱤᱫ ᱜᱮ ᱱᱚᱝᱠᱟᱱ ᱠᱟᱹᱢᱤ ᱦᱚᱨᱟ ᱫᱚ ᱞᱮᱛᱟᱲ ᱜᱮ ᱥᱟᱯᱲᱟᱣ ᱤᱫᱤᱭᱮᱫᱟᱭ᱾ ᱥᱟᱱᱛᱟᱲ ᱥᱟᱶᱛᱮ ᱮᱴᱟᱜ ᱟᱹᱫᱤᱵᱟᱹᱥᱤ ᱜᱟᱶᱛᱟ ᱨᱮᱱ ᱢᱟᱹᱱᱢᱤ ᱠᱚ ᱢᱩᱫᱽᱨᱮ ᱥᱟᱥᱛᱷᱚ ᱥᱚᱪᱮᱛᱚᱱᱚᱛᱟ ᱵᱟᱹᱲᱛᱤ ᱞᱟᱹᱜᱤᱫ ᱱᱚᱣᱟ ᱥᱤᱵᱤᱨ ᱨᱮᱱᱟᱜ ᱢᱩᱞ ᱡᱚᱥ ᱫᱚ᱾ ᱱᱚᱣᱟ ᱵᱤᱱ ᱜᱚᱱᱚᱝ ᱦᱚᱲᱢᱚ ᱪᱮᱠᱟᱯ ᱥᱤᱵᱤᱨ ᱛᱟᱞᱟᱛᱮ ᱟᱭᱢᱟ ᱥᱟᱱᱛᱟᱲ ᱞᱚᱫᱟ ᱥᱚᱵᱚᱨ ᱮᱢᱟᱱ ᱦᱚᱲ ᱠᱚ ᱥᱮᱞᱮᱫ ᱞᱮᱱᱟ ᱢᱮᱱᱛᱮ ᱵᱟᱰᱟᱭ ᱟᱠᱟᱱᱟ᱾ ᱦᱚᱲᱢᱚ ᱪᱮᱠᱟᱯ ᱨᱮᱱᱟᱜ ᱥᱤᱵᱤᱨ ᱨᱮ ᱟᱭᱢᱟ ᱛᱤᱨᱞᱟᱹ ᱠᱚᱦᱚᱸ ᱠᱚ ᱥᱮᱞᱮᱫ ᱞᱮᱱᱟ᱾ ᱦᱚᱲᱢᱚ ᱪᱮᱠᱟᱯ ᱨᱮᱱᱟᱜ ᱥᱤᱵᱤᱨ ᱨᱮ ᱨᱩᱜᱤ ᱵᱤᱱ ᱜᱚᱱᱚᱝ ᱛᱮ ᱧᱮᱞ ᱥᱟᱶᱛᱮ ᱞᱟᱹᱠᱛᱤᱭᱟᱱ ᱨᱟᱱ ᱠᱚᱦᱚᱸ ᱮᱢ ᱨᱮᱱᱟᱜ ᱵᱮᱵᱚᱥᱛᱟ ᱞᱮᱫᱼᱟᱭ ᱰᱟᱠᱛᱟᱨ ᱢᱳᱣᱥᱚᱢᱤ ᱢᱩᱨᱢᱩ᱾ ᱟᱨ ᱩᱱᱤᱭᱟᱜ ᱩᱫᱽᱫᱳᱜᱽ ᱛᱮ ᱱᱚᱝᱠᱟᱱ ᱠᱳᱵᱷᱤᱰ ᱵᱤᱫᱷᱤ ᱢᱟᱱᱟᱣ ᱵᱟᱛᱟᱣ ᱛᱟᱞᱟᱛᱮ ᱟᱨᱦᱚᱸ ᱞᱮᱛᱟᱲᱚᱜᱼᱟ ᱢᱮᱱᱛᱮ ᱱᱚᱝᱠᱟᱱ ᱥᱤᱵᱤᱨ ᱵᱟᱰᱟᱭ ᱟᱠᱟᱱᱟ᱾ ᱡᱷᱟᱲᱜᱨᱟᱢ ᱨᱮᱱᱟᱜ ᱡᱟᱨᱟᱞᱟᱴᱟ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ এইটা হচ্ছে আপনার একটা করে দুপুরে আর রাতে। আচ্ছা। দুপুরে আর রাতে এই প্যাকেটটা, ঠিক আছে? আচ্ছা। 5 দিন খেতে হবে। অনেক কফ জমেছে আপনার। এটা হচ্ছে সকালে খালি পেটে খাবেন, ঠিক আছে? সকালে খালি পেটে 5 দিন খেতে হবে। এটা 5 দিন, এটা 5 দিন। দাঁড়ান, দাঁড়ান, দাঁড়ান। এটা হচ্ছে দিনে তিনটে করে, সকাল, দুপুর, রাত। আজকে তো দুপুর হয়ে গেছে, দুপুরে রাত খাবেন আজকে, নাহলে এটা সকাল, দুপুর, রাত, ঠিক আছে? আর দাঁড়ান, এই যে এটা হচ্ছে 10 ml করে, মানে এই ছিপিটার পুরো ভর্তি ছিপি, এই যে দাগ আছে উপরের দাগটা, অত করে সারাদিনে এক ছিপি করে তিনবার, সকাল, দুপুর, রাত, ঠিক আছে? বলুন, বলুন এবার কোনটা দেখি, কোনটা কি বলবেন? এই যে এইটা বললেন। এটা বলুন, কখন কখন খেতে হবে? এই দুপুরে। হ্যাঁ, আর? আর সন্ধ্যায়। দুপুরে, রাত, সন্ধ্যা না। নাহলে সকাল সন্ধ্যা খান, সকাল সন্ধ্যা, ঠিক আছে? দুপুর সন্ধ্যাটা তার ঘন ঘন হয়ে যাচ্ছে না, সকাল সন্ধ্যা খাবেন। আর এটা এটা সকাল খালি পেটে, ভুল খাবেন না কিন্তু, নাহলে তো আমার দেওয়াটাই বেকার হবে। ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾